ᱵᱮᱠᱟᱨ ᱵᱷᱟᱛᱟ ᱫᱚ ᱢᱚᱢᱚᱛᱟ ᱫᱤᱫᱤ ᱥᱟᱦᱟᱡᱽᱡᱚ ᱮᱢᱚᱜ ᱠᱟᱱᱟ, ᱡᱟᱛᱮ ᱟᱞᱮ ᱵᱮᱠᱟᱨ ᱢᱮᱱᱟᱜ ᱞᱮᱭᱟ ᱛᱚ, ᱦᱮᱸ, ᱮᱠᱴᱩ ᱠᱤᱪᱷᱩ ᱯᱟᱲᱦᱟᱜ ᱫᱤᱠ ᱛᱷᱮᱠᱮ ᱥᱩᱵᱤᱫᱷᱟ ᱞᱮ ᱧᱟᱢᱟ᱾ ᱯᱚᱥᱪᱤᱢ ᱵᱟᱝᱜᱟᱞ ᱨᱮ ᱡᱟᱦᱟᱸ ᱛᱤᱱᱟᱹᱜ ᱜᱮ ᱵᱮᱨᱳᱡᱽᱜᱟᱨ ᱡᱩᱣᱟᱹᱱ ᱢᱮᱱᱟᱜ ᱠᱟᱜ ᱠᱚᱣᱟ, ᱩᱱᱠᱩ ᱠᱚ ᱞᱟᱹᱜᱤᱫ ᱛᱮ ᱨᱟᱹᱥᱠᱟᱹ ᱠᱷᱚᱵᱚᱨ᱾ ᱵᱟᱝᱜᱟᱞ ᱯᱚᱱᱚᱛ ᱨᱮ 2026 ᱨᱮᱭᱟᱜ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮᱜᱮ ᱯᱚᱱᱚᱛ ᱨᱤᱱᱤᱡ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱡᱩᱣᱟᱹᱱ ᱠᱚ ᱞᱟᱹᱜᱤᱫ ᱛᱮ ᱢᱤᱫ ᱱᱟᱣᱟ ᱯᱚᱨᱛᱚᱱ ᱨᱮᱭᱟᱜ ᱮ ᱩᱪᱷᱟᱹᱱ ᱟᱠᱟᱫᱟ᱾ ᱚᱱᱟ ᱯᱚᱨᱛᱚᱱ ᱨᱮᱭᱟᱜ ᱧᱩᱛᱩᱢ ᱫᱚ ᱦᱩᱭᱩᱜ ᱠᱟᱱᱟ ᱡᱩᱵᱚ ᱥᱟᱛᱷᱤ᱾ ᱡᱚᱦᱟᱨ ᱜᱮ, ᱛᱤᱦᱤᱧ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱡᱚᱝᱜᱚᱞ ᱢᱚᱦᱚᱞ ᱮᱞᱟᱠᱟ᱾ ᱡᱚᱝᱜᱚᱞ ᱢᱚᱦᱚᱞ ᱮᱞᱟᱠᱟ ᱨᱮ ᱧᱮᱞᱚᱜ ᱠᱟᱱᱟ, ᱡᱟᱦᱟᱸ ᱫᱚ ᱤᱭᱚᱝ ᱡᱮᱱᱟᱨᱮᱥᱚᱱ, ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱱᱚᱰᱮᱧ ᱩᱫᱩᱜ ᱟᱯᱮᱭᱟᱹᱧ, ᱯᱩᱨᱟᱹᱴᱟ ᱮᱠᱫᱚᱢ ᱞᱟᱭᱤᱱ ᱪᱟᱞᱟᱜ ᱠᱟᱱᱟ᱾ ᱯᱩᱨᱟᱹ ᱮᱠᱫᱚᱢ ᱞᱟᱭᱤᱱ ᱟᱠᱟᱫᱟ ᱠᱚ, ᱡᱟᱦᱟᱸ ᱫᱚ ᱱᱚᱰᱮ ᱚᱠᱚᱭ ᱠᱚᱫᱚ ᱯᱷᱚᱨᱚᱢ ᱛᱤ ᱨᱮᱠᱚ ᱥᱟᱵ ᱠᱟᱫᱟ ᱟᱨ ᱚᱠᱚᱭ ᱠᱚᱫᱚ ᱞᱟᱭᱤᱱ ᱨᱮ ᱯᱷᱚᱨᱚᱢ ᱛᱩᱞᱟᱹᱣ ᱠᱚ ᱦᱟᱛᱟᱣ ᱠᱟᱫᱟ᱾ ᱱᱚᱣᱟ ᱡᱩᱵᱚ ᱥᱟᱛᱷᱤ ᱯᱨᱚᱠᱚᱞᱯᱚ ᱨᱮᱭᱟᱜ ᱡᱟᱦᱟᱸ ᱩᱪᱷᱟᱹᱱ ᱦᱩᱭ ᱟᱠᱟᱱᱟ ᱵᱟᱝᱜᱟᱞ ᱥᱚᱨᱠᱟᱨ ᱯᱟᱦᱴᱟ ᱠᱷᱚᱱᱟᱜ, ᱱᱚᱣᱟ ᱨᱮᱭᱟᱜ ᱢᱤᱫᱴᱟᱝ ᱜᱮ ᱡᱚᱥ ᱢᱮᱱᱟᱜ ᱟᱠᱟᱫᱼᱟ ᱡᱮ ᱡᱟᱦᱟᱸ ᱛᱤᱱᱟᱹᱜ ᱜᱮ ᱯᱚᱱᱚᱛ ᱨᱮ ᱵᱮᱨᱳᱡᱽᱜᱟᱨ ᱡᱩᱣᱟᱹᱱ ᱢᱮᱱᱟᱜ ᱟᱠᱟᱫ ᱠᱚᱣᱟ, ᱩᱱᱠᱩ ᱜᱚᱲᱚ ᱮᱢ ᱞᱟᱹᱜᱤᱫ ᱛᱮ ᱱᱚᱣᱟ ᱯᱚᱨᱛᱚᱱ ᱠᱚ ᱮᱛᱚᱦᱚᱵ ᱟᱠᱟᱫᱟ᱾ ᱵᱮᱠᱟᱨ ᱵᱷᱟᱛᱟ ᱫᱚ ᱢᱚᱢᱚᱛᱟ ᱫᱤᱫᱤ ᱥᱟᱦᱟᱡᱽᱡᱚ ᱮᱢᱚᱜ ᱠᱟᱱᱟ, ᱡᱟᱛᱮ ᱟᱞᱮ ᱵᱮᱠᱟᱨ ᱢᱮᱱᱟᱜ ᱞᱮᱭᱟ ᱛᱚ, ᱦᱮᱸ, ᱮᱠᱴᱩ ᱠᱤᱪᱷᱩ ᱯᱟᱲᱦᱟᱜ ᱫᱤᱠ ᱛᱷᱮᱠᱮ ᱥᱩᱵᱤᱫᱷᱟ ᱞᱮ ᱧᱟᱢᱟ, ᱮᱢ ᱫᱟᱲᱮᱭᱟᱜᱼᱟ, ᱯᱷᱚᱨᱚᱢ ᱠᱚᱞᱮ ᱯᱷᱤᱞᱟᱯ ᱫᱟᱲᱮᱭᱟᱜᱼᱟ, ᱚᱱᱟ ᱠᱷᱟᱹᱛᱤᱨ ᱛᱮ᱾ 1500 ᱠᱟᱛᱮ᱾ ᱱᱚᱜᱼᱚᱭ ᱡᱮ ᱱᱤᱭᱟᱹ ᱵᱚᱪᱷᱚᱨ ᱯᱳᱭᱞᱳ ᱪᱟᱹᱞᱩ ᱟᱠᱟᱫᱟ, ᱛᱤᱱᱟᱹᱜ ᱜᱟᱱ ᱥᱩᱵᱤᱫᱷᱟ ᱧᱟᱢᱚᱜ ᱠᱟᱱᱟ? ᱥᱩᱵᱤᱫᱷᱟ ᱫᱚ ᱟᱭᱢᱟ ᱜᱮ ᱧᱟᱢᱚᱜ ᱠᱟᱱᱟ᱾ ᱪᱮᱫ ᱪᱮᱫ ᱥᱩᱵᱤᱫᱷᱟ ᱧᱟᱢᱚᱜᱼᱟ ᱱᱚᱣᱟ ᱴᱟᱠᱟ ᱛᱮ? ᱱᱚᱣᱟ ᱴᱟᱠᱟ ᱛᱮ ᱳᱭ ᱪᱟᱹᱠᱨᱤ ᱨᱮᱱᱟᱜ ᱯᱷᱚᱨᱚᱢ ᱯᱷᱤᱞᱟᱯ ᱜᱟᱱᱚᱜ ᱛᱟᱞᱮᱭᱟ, ᱵᱳᱭ ᱠᱷᱟᱛᱟ ᱠᱤᱨᱤᱧ ᱨᱮ ᱞᱮᱠᱟ ᱫᱟᱲᱮᱭᱟᱜᱼᱟ, ᱯᱟᱲᱦᱟᱜ ᱨᱮ ᱥᱩᱵᱤᱫᱷᱟ ᱧᱟᱢᱚᱜᱼᱟ ᱚᱱᱟ ᱯᱚᱭᱥᱟ ᱛᱮ᱾ ᱴᱟᱠᱟ ᱯᱚᱭᱥᱟ ᱠᱷᱩᱵ ᱜᱮ ᱟᱱᱟᱴ ᱯᱮ ᱯᱟᱲᱟᱣ ᱟᱠᱟᱱᱟ? ᱟᱱᱟᱴ ᱫᱚ ᱯᱟᱲᱟᱣ ᱟᱠᱟᱱ ᱜᱮᱭᱟᱞᱮ, ᱠᱟᱨᱚᱱ ᱯᱟᱲᱦᱟᱜ ᱠᱟᱱ ᱜᱮᱭᱟᱞᱮ, ᱡᱮᱦᱮᱛᱩ ᱵᱮᱠᱟᱨ ᱢᱮᱱᱟᱜ ᱞᱮᱭᱟ, ᱮᱢᱟᱞᱮ ᱠᱟᱱᱟᱭ ᱫᱤᱫᱤ, ᱥᱩᱵᱤᱫᱷᱟᱜ ᱠᱟᱱ ᱛᱟᱞᱮ ᱜᱮᱭᱟ᱾ ᱱᱚᱣᱟ ᱡᱟᱦᱟᱸ ᱡᱩᱵᱚ ᱥᱟᱛᱷᱤ ᱨᱮᱭᱟᱜ ᱞᱟᱭᱤᱱ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱫᱚ ᱠᱟᱱᱟ ᱵᱟᱸᱠᱩᱲᱟ ᱨᱮᱭᱟᱜ᱾ ᱟᱯᱮᱧ ᱞᱟᱹᱭ ᱟᱯᱮ ᱜᱮ, ᱡᱟᱦᱟᱸ ᱛᱤᱱᱟᱹᱜ ᱜᱮ ᱵᱟᱝᱜᱟᱞ ᱯᱚᱱᱚᱛ ᱨᱮ ᱵᱮᱨᱳᱡᱽᱜᱟᱨ ᱡᱩᱣᱟᱹᱱ ᱢᱮᱱᱟᱜ ᱠᱟᱜ ᱠᱚᱣᱟ, ᱩᱱᱠᱩ ᱪᱟᱸᱫᱚ ᱯᱤᱪᱷᱩ 1500 ᱴᱟᱠᱟ ᱠᱟᱛᱮ ᱠᱚ ᱮᱢᱟ ᱠᱚᱣᱟ ᱠᱚ᱾ ᱟᱨ ᱨᱟᱹᱥᱠᱟᱹ ᱫᱚ ᱵᱷᱟᱜᱮ ᱜᱮ ᱟᱨᱠᱤ, ᱠᱟᱨᱚᱱ ᱦᱩᱭᱩᱜ ᱠᱟᱱᱟ, ᱡᱩᱫᱤ 1500 ᱴᱟᱠᱟ ᱵᱷᱟᱛᱟ ᱧᱟᱢᱚᱜᱼᱟ, ᱛᱟᱦᱚᱞᱮ ᱚᱱᱟ ᱵᱤᱵᱷᱤᱱᱱᱚ ᱯᱷᱚᱨᱚᱢ ᱴᱚᱨᱚᱢ ᱠᱚ ᱡᱟᱦᱟᱸ ᱞᱮ ᱯᱮᱨᱮᱡ ᱮᱫᱟ, ᱱᱚᱣᱟ ᱦᱚᱸ ᱠᱤᱪᱷᱩ ᱠᱤᱪᱷᱩ ᱯᱚᱭᱥᱟ ᱚᱵᱷᱟᱵ ᱛᱮ ᱠᱤᱪᱷᱩ ᱠᱤᱪᱷᱩ ᱯᱷᱚᱨᱚᱢ ᱫᱚ ᱵᱟᱝ ᱦᱚᱸᱞᱮ ᱯᱮᱨᱮᱡ ᱫᱟᱲᱮᱭᱟᱜ ᱠᱟᱱᱟ᱾ ᱛᱚ ᱮᱠᱷᱚᱱ ᱵᱮᱠᱟᱨ ᱢᱟᱱᱮ ᱛᱚ ᱪᱟᱹᱠᱨᱤ ᱵᱟᱹᱠᱨᱤ ᱫᱚ ᱪᱮᱫ ᱦᱚᱸ ᱵᱟᱹᱱᱩᱜᱼᱟ᱾ ᱛᱟᱦᱚᱞᱮ ᱢᱚᱱᱮ ᱦᱩᱭᱩᱜ ᱠᱟᱱᱟ ᱡᱩᱫᱤ ᱱᱚᱣᱟ ᱯᱚᱭᱥᱟ ᱠᱤᱪᱷᱩ ᱧᱟᱢᱚᱜᱼᱟ, ᱛᱟᱦᱚᱞᱮ ᱠᱷᱟᱱ ᱡᱟᱦᱟᱸ ᱯᱷᱚᱨᱚᱢ ᱠᱚ ᱡᱟᱦᱟᱸ ᱞᱮ ᱯᱩᱨᱚᱱ ᱞᱟᱹᱜᱤᱫᱚᱜ ᱠᱟᱱᱟ, ᱛᱟᱦᱚᱞᱮ ᱱᱚᱣᱟ ᱯᱚᱭᱥᱟ ᱛᱮ ᱚᱱᱟ ᱯᱷᱚᱨᱚᱢ ᱠᱚᱦᱚᱸ ᱞᱮ ᱯᱮᱨᱮᱡ ᱫᱟᱲᱮᱭᱟᱜᱼᱟ ᱮᱵᱚᱝ ᱪᱟᱹᱠᱨᱤ ᱪᱮᱥᱴᱟ ᱨᱮ ᱟᱨᱚ ᱢᱤᱫᱴᱮᱱ ᱤᱱᱴᱟᱨᱮᱥᱴ ᱞᱮ ᱧᱟᱢᱟ ᱢᱚᱱᱮ ᱦᱩᱭᱩᱜ ᱠᱟᱱᱟ᱾ ᱮᱠᱟᱞ ᱟᱸᱡᱚᱢ ᱠᱮᱫᱟ ᱯᱮ, ᱡᱟᱦᱟᱸᱭ ᱡᱟᱦᱟᱸᱭ ᱱᱤᱛ ᱱᱚᱣᱟ ᱡᱩᱵᱚ ᱥᱟᱛᱷᱤ ᱨᱮᱭᱟᱜ ᱡᱟᱦᱟᱸᱭ ᱯᱷᱚᱨᱢ ᱠᱚ ᱯᱮᱨᱮᱡᱮᱫ ᱠᱟᱱᱟ, ᱩᱱᱠᱩ ᱠᱚ ᱞᱟᱹᱜᱤᱫ ᱛᱮ ᱟᱹᱰᱤ ᱨᱟᱹᱥᱠᱟᱹ ᱠᱷᱚᱵᱚᱨ᱾ ᱟᱸᱡᱚᱢ ᱠᱮᱫᱟ ᱯᱮ, ᱥᱚᱨᱠᱟᱨᱟᱜ ᱱᱚᱣᱟ ᱜᱚᱲᱚ ᱱᱩᱠᱩ ᱠᱚ ᱞᱟᱹᱜᱤᱫ ᱛᱮ ᱟᱹᱰᱤ ᱱᱟᱯᱟᱭᱟ᱾ ᱱᱚᱣᱟ ᱫᱚ 40 ᱵᱚᱪᱷᱚᱨ ᱫᱷᱟᱹᱨᱤᱡ ᱠᱟᱛᱷᱟ ᱫᱚ ᱢᱮᱱᱟᱜᱼᱟ᱾ ᱵᱟᱫ ᱵᱟᱹᱠᱤ ᱫᱤᱱ ᱫᱚ ᱪᱮᱫ? ᱵᱟᱫ ᱵᱟᱹᱠᱤ ᱫᱤᱱ ᱫᱚ ᱵᱟᱝ ᱧᱟᱢ ᱞᱮᱠᱷᱟᱱ ᱟᱹᱰᱤ ᱟᱱᱟᱴ ᱞᱮ ᱯᱟᱲᱟᱜᱼᱟ, ᱴᱷᱤᱠ ᱴᱷᱟᱠ ᱴᱟᱭᱤᱢ ᱨᱮ ᱯᱷᱚᱨᱢ ᱵᱟᱞᱮ ᱯᱷᱤᱞᱟᱯ ᱫᱟᱲᱮᱭᱟᱜᱼᱟ᱾ ᱛᱟᱨᱯᱚᱨᱮ ᱚᱥᱩᱵᱤᱫᱷᱟ ᱟᱱᱟᱴ ᱠᱚ ᱢᱮᱱᱟᱜᱼᱟ ᱛᱚ, ᱚᱱᱟ ᱠᱚ ᱵᱟᱝᱞᱮ ᱥᱚᱞᱦᱮ ᱫᱟᱲᱮᱭᱟᱜᱼᱟ᱾ ᱟᱹᱰᱤ ᱱᱟᱯᱟᱭ ᱠᱚᱜᱼᱟ ᱡᱚᱛᱚ ᱜᱮ, ᱢᱟᱱᱮ ᱦᱚᱭᱛᱳ ᱯᱟᱲᱦᱟᱣ ᱠᱟᱛᱮ, ᱚᱞᱚᱜ ᱯᱟᱲᱦᱟᱣ ᱥᱮᱬᱟ ᱠᱟᱛᱮ ᱥᱟᱨᱴᱤᱯᱷᱤᱠᱮᱴ ᱠᱚᱫᱚ ᱡᱚᱛᱚ ᱞᱮ ᱟᱨᱡᱟᱣ ᱟᱠᱟᱫ, ᱠᱤᱱᱛᱩ ᱢᱟᱱᱮ ᱴᱟᱭᱤᱢ ᱢᱚᱛᱚ ᱯᱷᱚᱨᱢ ᱵᱟᱞᱮ ᱯᱷᱤᱞᱟᱯ ᱫᱟᱲᱮᱭᱟᱜ ᱛᱮ ᱟᱞᱮ ᱪᱟᱹᱠᱨᱤ ᱠᱚᱨᱮ ᱥᱩᱡᱳᱜᱽ ᱵᱟᱞᱮ ᱦᱟᱛᱟᱣ ᱫᱟᱲᱮᱭᱟᱜ ᱠᱟᱱᱟ, ᱦᱟᱢᱮᱴ ᱵᱟᱞᱮ ᱦᱟᱛᱟᱣ ᱫᱟᱲᱮᱭᱟᱜ ᱠᱟᱱᱟ᱾ ᱡᱩᱣᱟᱹᱱ ᱠᱚ ᱡᱟᱦᱟᱸ ᱛᱤᱱᱟᱹᱜ ᱜᱮ ᱱᱤᱛ ᱯᱚᱠᱮᱴ ᱠᱷᱚᱨᱪᱟ ᱞᱮᱠᱟᱛᱮ ᱮᱴᱠᱮᱴᱚᱬᱮ ᱠᱚ ᱢᱮᱱᱟᱜ ᱟᱠᱟᱫ, ᱚᱱᱟ ᱠᱚ ᱱᱚᱣᱟ 1500 ᱴᱟᱠᱟ ᱦᱚᱛᱮᱡ ᱛᱮ ᱠᱤᱪᱷᱤ ᱜᱟᱱ ᱠᱚᱢ ᱫᱟᱲᱮᱭᱟᱜᱼᱟ᱾ ᱚᱱᱠᱟ ᱞᱮᱠᱟ ᱛᱮᱜᱮ ᱥᱚᱨᱠᱟᱨ ᱯᱟᱦᱴᱟ ᱠᱷᱚᱱᱟᱜ ᱱᱚᱣᱟ ᱟᱨᱛᱷᱤᱠ ᱜᱚᱲᱚ ᱠᱚ ᱮᱢᱚᱜ ᱠᱟᱱᱟ᱾ ᱚᱠᱚᱭ ᱚᱠᱚᱭ ᱱᱚᱣᱟ ᱥᱠᱤᱢ ᱨᱮᱭᱟᱜ ᱞᱟᱵᱷ ᱠᱚ ᱧᱟᱢ ᱫᱟᱲᱮᱭᱟᱜᱼᱟ, ᱚᱱᱟ ᱪᱮᱛᱟᱱ ᱨᱮᱦᱚᱸ ᱢᱤᱫ ᱱᱚᱡᱚᱨ ᱵᱚᱱ ᱧᱮᱞ ᱞᱮᱜᱮ᱾ ᱡᱟᱦᱟᱸᱭ ᱱᱚᱣᱟ ᱯᱷᱚᱨᱢ ᱠᱚ ᱯᱮᱨᱮᱡᱟ, ᱩᱱᱠᱩ ᱫᱚ 21 ᱠᱷᱚᱱᱟᱜ 40 ᱥᱮᱨᱢᱟ ᱩᱢᱮᱨ ᱦᱩᱭᱩᱜ ᱞᱟᱹᱠᱛᱤ ᱠᱟᱱᱟ᱾ ᱦᱟᱭ ᱥᱮᱠᱮᱱᱰᱟᱨᱤ ᱡᱟᱦᱟᱸᱭ ᱯᱟᱥ ᱠᱟᱫᱟᱭ ᱟᱨ ᱵᱟᱝ ᱡᱟᱦᱟᱸᱭ 10th ᱦᱚᱸᱭ ᱯᱟᱥ ᱠᱟᱫᱟᱭ, ᱩᱱᱤ ᱦᱚᱸ ᱱᱚᱣᱟ ᱨᱮᱭᱟᱜ ᱞᱟᱵᱷ ᱮ ᱧᱟᱢ ᱫᱟᱲᱮᱭᱟᱜᱼᱟᱭ᱾ ᱱᱚᱣᱟ ᱨᱮᱭᱟᱜ ᱞᱟᱵᱷ ᱫᱚ ᱡᱟᱦᱟᱸᱭ ᱵᱮᱨᱳᱡᱽᱜᱟᱨ ᱠᱮᱱᱰᱤᱰᱮᱴ ᱢᱮᱱᱟᱜ ᱟᱠᱟᱫ ᱠᱚᱣᱟ, ᱩᱱᱠᱩ ᱜᱮ ᱱᱚᱣᱟ ᱯᱷᱟᱭᱱᱮᱱᱥᱤᱭᱟᱞ ᱜᱚᱲᱚ ᱠᱚ ᱧᱟᱢ ᱫᱟᱲᱮᱭᱟᱜᱼᱟ᱾ ᱥᱚᱨᱠᱟᱨ ᱯᱟᱦᱴᱟ ᱠᱷᱚᱱᱟᱜ ᱱᱚᱣᱟ ᱯᱷᱟᱭᱱᱮᱱᱥᱤᱭᱟᱞ ᱜᱚᱲᱚ ᱫᱚ 5 ᱥᱮᱨᱢᱟ ᱦᱟᱹᱵᱤᱡ ᱜᱮᱠᱚ ᱧᱟᱢᱟ᱾ ᱱᱚᱣᱟ ᱥᱟᱶ ᱥᱟᱶᱛᱮ ᱡᱟᱦᱟᱸᱭ ᱥᱠᱚᱞᱟᱨᱥᱤᱯ, ᱨᱩᱯᱚᱥᱨᱤ, ᱥᱤᱠᱠᱷᱟᱥᱨᱤ ᱞᱮᱠᱟᱱ ᱥᱠᱤᱢ ᱡᱟᱦᱟᱸᱭ ᱠᱚ ᱧᱟᱢᱮᱫ ᱠᱟᱱᱟ, ᱩᱱᱠᱩ ᱦᱚᱸ ᱱᱚᱣᱟ ᱨᱮᱭᱟᱜ ᱞᱟᱵᱷ ᱠᱚ ᱨᱟᱠᱟᱵ ᱫᱟᱲᱮᱭᱟᱜᱼᱟ᱾ ᱱᱤᱛ ᱵᱚᱱ ᱧᱮᱞ ᱞᱟᱹᱜᱤᱫ ᱱᱚᱣᱟ ᱯᱷᱚᱨᱢ ᱯᱮᱨᱮᱡ ᱞᱟᱹᱜᱤᱫ ᱛᱮ ᱪᱮᱫ ᱪᱮᱫ ᱞᱟᱹᱠᱛᱤ ᱢᱮᱱᱟᱜ ᱟᱠᱟᱫ᱾ ᱯᱩᱭᱞᱩ ᱨᱮᱫᱚ ᱟᱫᱷᱟᱨ ᱠᱟᱨᱰ, ᱫᱚᱥᱟᱨ ᱫᱚ ᱦᱩᱭᱩᱜ ᱠᱟᱱᱟ ᱡᱟᱦᱟᱸᱭ ᱴᱷᱮᱱ 10th ᱟᱨ +2 ᱨᱮᱭᱟᱜ ᱡᱟᱦᱟᱸᱭ ᱴᱷᱮᱱ ᱮᱰᱢᱤᱴ ᱠᱟᱨᱰ ᱢᱮᱱᱟᱜ ᱟᱠᱟᱫ, ᱚᱱᱟ ᱠᱚ ᱥᱟᱵᱢᱤᱴ ᱫᱟᱲᱮᱭᱟᱜᱼᱟ᱾ Bank account details, passport size photo ᱟᱨ ᱟᱢᱟᱜ ᱢᱳᱵᱟᱭᱤᱞ ᱱᱚᱢᱵᱚᱨ᱾ ᱱᱚᱣᱟ ᱠᱚ ᱰᱚᱠᱩᱢᱮᱱᱴᱥ ᱟᱢ ᱴᱷᱮᱱ ᱛᱟᱦᱮᱸ ᱞᱮᱱᱠᱷᱟᱱ ᱜᱮ ᱱᱚᱣᱟ ᱵᱚᱨᱛᱚᱱ ᱨᱮᱭᱟᱜ ᱞᱟᱵᱷ ᱮᱢ ᱨᱟᱠᱟᱵ ᱫᱟᱲᱮᱭᱟᱜᱼᱟ᱾ ᱟᱸᱡᱚᱢ ᱠᱮᱫᱟ ᱯᱮ, ᱱᱩᱠᱩ ᱡᱟᱦᱟᱸ ᱯᱟᱹᱴᱷᱩᱣᱟᱹ ᱠᱚᱠᱚ ᱞᱟᱹᱭ ᱠᱮᱫᱟ, ᱡᱟᱦᱟᱸ ᱫᱚ ᱱᱚᱣᱟ ᱡᱩᱵᱚ ᱥᱟᱛᱷᱤ ᱠᱚ ᱥᱮ ᱟᱹᱰᱤ ᱩᱛᱟᱹᱨ ᱱᱤᱝᱠᱟᱹ ᱵᱷᱟᱛᱟ ᱪᱟᱞᱟᱜ ᱠᱟᱱᱟ, ᱪᱮᱫᱟᱜ ᱥᱮ ᱱᱚᱣᱟ ᱵᱷᱟᱛᱟ ᱫᱤᱭᱮ ᱟᱹᱰᱤ ᱩᱛᱟᱹᱨ ᱠᱟᱹᱢᱤ ᱨᱮ ᱞᱟᱜᱟᱜ ᱛᱟᱠᱚᱣᱟ᱾ ᱡᱟᱦᱟᱸ ᱡᱟᱭᱜᱟ ᱨᱮ ᱥᱠᱩᱞ ᱠᱚ ᱦᱮᱱᱟᱜᱼᱟ, ᱯᱷᱚᱨᱚᱢ ᱯᱷᱤᱞᱟᱯ ᱞᱟᱹᱜᱤᱫ ᱥᱮ ᱪᱟᱹᱠᱨᱤ ᱨᱮᱱᱟᱜ ᱯᱷᱚᱨᱚᱢ ᱯᱷᱤᱞᱟᱯ ᱥᱮ ᱮᱢᱟᱱ ᱮᱢᱟᱱᱟᱜ ᱯᱷᱚᱨᱚᱢ ᱯᱷᱤᱞᱟᱯ ᱨᱮ ᱟᱱᱟᱴ ᱡᱟᱛᱮ ᱟᱞᱚ ᱠᱚ ᱤᱭᱟᱹᱜ ᱢᱟ, ᱦᱚᱸᱜᱼᱚ ᱱᱟ ᱠᱚᱨᱮᱱᱟᱜ ᱠᱟᱛᱷᱟ ᱠᱚᱠᱚ ᱞᱟᱹᱭ ᱠᱮᱫᱟ᱾ ᱛᱚᱵᱮ ᱠᱷᱟᱱ ᱱᱤᱝᱠᱟᱹ ᱡᱟᱦᱟᱸ ᱧᱮᱞᱚᱜ ᱠᱟᱱᱟ, ᱡᱩᱫᱤ ᱱᱚᱣᱟ ᱫᱤᱨᱜᱷᱚ ᱫᱤᱱ ᱫᱷᱚᱨᱮ ᱛᱟᱦᱮᱱᱟ, ᱛᱚᱵᱮ ᱠᱷᱟᱱ ᱟᱨᱚ ᱱᱟᱯᱟᱭ ᱦᱩᱭᱩᱜᱼᱟ᱾ ᱪᱮᱫᱟᱜ ᱥᱮ ᱱᱚᱣᱟ ᱡᱟᱦᱟᱸ 40 ᱵᱚᱪᱷᱚᱨ ᱦᱟᱹᱵᱤᱡ ᱱᱚᱣᱟ ᱴᱟᱠᱟ ᱠᱚ ᱧᱟᱢ ᱮᱫᱟ, ᱡᱩᱫᱤ ᱱᱚᱣᱟ ᱡᱩᱫᱤ ᱦᱟᱯᱮᱱ ᱫᱤᱱ ᱨᱮ ᱡᱩᱫᱤ ᱛᱟᱦᱮᱸ ᱤᱫᱤᱜᱼᱟ, ᱥᱮ ᱱᱩᱠᱩ ᱯᱟᱹᱴᱷᱩᱣᱟᱹ ᱠᱚᱦᱚᱸ ᱦᱟᱯᱮᱱ ᱫᱤᱱ ᱨᱮ ᱟᱠᱚᱣᱟᱜ ᱵᱷᱚᱵᱤᱥᱥᱚᱛ ᱨᱮᱱᱟᱜ ᱡᱟᱦᱟᱸ ᱮᱴᱟᱜ ᱪᱟᱹᱠᱨᱤ ᱠᱚᱦᱚᱸ ᱠᱚ ᱯᱷᱚᱨᱚᱢ ᱠᱚ ᱯᱷᱤᱞᱟᱯ ᱫᱟᱲᱮᱭᱟᱜᱼᱟ ᱢᱮᱱᱛᱮ ᱵᱟᱲᱟᱭ ᱧᱟᱢᱚᱜ ᱠᱟᱱᱟ᱾ ᱤᱧ ᱜᱮ ᱵᱟᱸᱠᱩᱲᱟ ᱡᱚᱝᱜᱚᱞ ᱢᱚᱦᱚᱞ ᱠᱷᱚᱱᱟᱜ ᱥᱤᱫᱩ ᱢᱟᱱᱰᱤ ᱟᱨ ᱴᱨᱟᱭᱤᱵᱽ ᱴᱤᱵᱷᱤ᱾